ᱢᱟᱱᱮ ᱠᱩᱠᱞᱤᱧ ᱮᱢᱟᱢ ᱠᱟᱱᱟ, ᱦᱳᱭ, ᱠᱚᱥᱪᱟᱱᱮᱫ ᱢᱮᱭᱟᱹᱧ, ᱚᱱᱟ ᱨᱮᱱᱟᱜ ᱛᱮᱞᱟ ᱮᱢ ᱵᱤᱱ᱾ ᱦᱮᱸ, ᱱᱚᱱᱫᱤᱱᱤ᱾ ᱱᱚᱝᱠᱟᱱᱟᱜ ᱪᱮᱫ ᱡᱤᱱᱤᱥ ᱫᱚ ᱦᱳᱭ, ᱢᱟᱱᱮ ᱟᱹᱵᱤᱱ ᱨᱮᱱ ᱡᱟᱶᱟᱭ ᱡᱟᱦᱟᱸ ᱛᱮᱫ ᱨᱮᱦᱚᱸ ᱵᱟᱹᱵᱤᱱ ᱫᱮᱠᱷᱟᱣ ᱫᱟᱲᱮᱭᱟᱠᱤᱱᱟ? ᱟᱹᱵᱤᱱ ᱨᱮᱱ ᱡᱟᱶᱟᱭ ᱪᱮᱫ ᱡᱤᱱᱤᱥ ᱠᱚ ᱵᱟᱹᱵᱤᱱ ᱫᱮᱠᱷᱟᱣ ᱫᱟᱲᱮᱭᱟᱠᱤᱱᱟ? ᱪᱮᱫ ᱡᱤᱱᱤᱥ ᱵᱟᱹᱞᱤᱧ ᱫᱮᱠᱷᱟᱣ ᱫᱟᱲᱮᱭᱟᱭᱟ? ᱡᱮᱛᱮ ᱪᱟᱦᱟᱣ ᱨᱮᱦᱚᱸ ᱵᱟᱹᱵᱤᱱ ᱫᱮᱠᱷᱟᱣ ᱫᱟᱲᱮᱭᱟᱠᱤᱱᱟ ᱚᱱᱟ ᱫᱚ᱾ ᱟᱢ ᱡᱟᱶᱟᱭ ᱦᱚᱸ ᱵᱟᱢ ᱫᱮᱠᱷᱟᱣ ᱫᱟᱲᱮᱭᱟᱜᱼᱟ, ᱱᱩᱭ ᱦᱚᱸ ᱡᱟᱶᱟᱭ ᱦᱚᱸ ᱵᱟᱭ ᱫᱮᱠᱷᱟᱣ ᱫᱟᱲᱮᱭᱟᱜᱼᱟ᱾ ᱪᱮᱫ ᱡᱤᱱᱤᱥ? ᱤᱧ ᱦᱚᱸ ᱵᱟᱹᱧ ᱵᱟᱲᱟᱭᱟ ᱪᱮᱫ ᱡᱤᱱᱤᱥ᱾ ᱤᱧ ᱦᱚᱸ ᱵᱟᱹᱧ ᱵᱟᱲᱟᱭᱟ᱾ ᱩᱭᱦᱟᱹᱨ ᱵᱤᱱ, ᱡᱩᱫᱤ ᱵᱤᱱ ᱤᱭᱟᱹ ᱠᱷᱟᱱ ᱫᱷᱤᱱᱟᱹᱝ ᱪᱚᱠᱞᱮᱴ ᱯᱷᱨᱤ, ᱠᱩᱨᱠᱩᱨᱤ᱾ ᱢᱤᱫᱴᱟᱝ ᱚᱯᱥᱚᱱ ᱤᱧ ᱮᱢᱟᱵᱤᱱ ᱠᱟᱱᱟ, ᱢᱟᱱᱮ ᱚᱱᱟ ᱫᱚ ᱟᱹᱭᱩᱵ ᱵᱮᱲᱟ ᱨᱮᱱᱟᱜ ᱤᱭᱟᱹ ᱠᱟᱱᱟ᱾ ᱢᱟᱱᱮ ᱟᱢ ᱡᱟᱶᱟᱭ ᱵᱟᱢ ᱫᱮᱠᱷᱟᱣ ᱫᱟᱲᱮᱭᱟᱭᱟ, ᱱᱩᱭ ᱦᱚᱸ ᱟᱡ ᱡᱟᱶᱟᱭ ᱵᱟᱭ ᱫᱮᱠᱷᱟᱣ ᱫᱟᱲᱮᱭᱟᱭᱟ᱾ ᱪᱮᱫ ᱡᱤᱱᱤᱥ ᱫᱚ? ᱟᱹᱰᱤ ᱪᱤᱱᱛᱟᱹ ᱨᱮᱭᱟᱜ ᱠᱟᱛᱷᱟ ᱢᱟ ᱠᱩᱞᱤ ᱠᱮᱫ ᱞᱤᱧ ᱫᱚ, ᱚᱱᱠᱟ ᱢᱟ ᱟᱹᱣᱨᱤ ᱞᱤᱧ ᱩᱭᱦᱟᱹᱨᱟ᱾